ᱯᱩᱭᱞᱩ ᱨᱮᱜᱮ ᱥᱟᱱᱟᱢ ᱠᱚᱜᱮ ᱤᱧ ᱯᱟᱦᱴᱟ ᱠᱷᱚᱱ ᱢᱟᱱᱚᱛ ᱡᱚᱦᱟᱨ᱾ ᱤᱧᱟᱹᱜ ᱚᱱᱚᱬᱦᱮ ᱨᱮᱭᱟᱜ ᱧᱩᱛᱩᱢ ᱫᱚ ᱦᱩᱭᱩᱜ ᱠᱟᱱᱟ ᱠᱩᱲᱤ ᱦᱚᱯᱚᱱ ᱡᱚᱱᱚᱢ᱾ ᱠᱩᱲᱤ ᱦᱚᱯᱚᱱ ᱡᱚᱱᱚᱢ ᱫᱚ ᱟᱹᱰᱤ ᱥᱚᱨᱮᱥ ᱜᱮᱭᱟ, ᱞᱚᱞᱚ ᱥᱤᱛᱩᱝ ᱨᱮᱦᱚᱸ ᱮᱞᱟᱝ ᱫᱚᱭ ᱥᱟᱦᱟᱣ ᱜᱮᱭᱟ᱾ ᱠᱟᱲᱦᱟ ᱧᱤᱫᱟᱹ ᱟᱭᱛᱟᱱ ᱨᱮᱦᱚᱸ ᱛᱮᱨᱫᱮᱡ ᱢᱟᱨᱥᱟᱞᱮ ᱡᱟᱹᱲᱤ ᱜᱮᱭᱟ᱾ ᱠᱩᱲᱤ ᱦᱚᱯᱚᱱ ᱡᱚᱱᱚᱢ ᱫᱚ ᱟᱹᱰᱤ ᱦᱟᱦᱟᱲᱟᱜ ᱜᱮᱭᱟ, ᱫᱷᱟᱹᱨᱛᱤ ᱟᱭᱳ ᱠᱚᱞᱮ ᱨᱮ ᱵᱟᱹᱛᱤᱭ ᱡᱮᱨᱮᱫ ᱜᱮᱭᱟ᱾ ᱢᱚᱞᱚᱝ ᱦᱚᱨᱟᱥᱤ ᱨᱮ ᱵᱟᱦᱟᱭ ᱨᱮᱵᱮᱫ ᱜᱮᱭᱟ, ᱞᱮᱸᱜᱟ ᱛᱤᱨᱮ ᱢᱮᱲᱦᱮᱫ ᱥᱟᱠᱚᱢᱮ ᱥᱟᱹᱠᱷᱤ ᱥᱚᱵᱷᱟᱭᱟ᱾ ᱠᱩᱲᱤ ᱦᱚᱯᱚᱱ ᱡᱚᱱᱚᱢ ᱫᱚ ᱟᱹᱰᱤ ᱥᱚᱨᱮᱥ ᱜᱮᱭᱟ, ᱫᱟᱜ ᱡᱟᱹᱯᱩᱫ ᱨᱮᱦᱚᱸ ᱟᱥᱨᱟᱭ ᱪᱟᱛᱚᱢ ᱜᱮᱭᱟ, ᱦᱚᱭ ᱵᱟᱹᱨᱰᱩ ᱨᱮᱦᱚᱸ ᱮᱴᱮᱫ ᱮᱥᱮᱫ ᱜᱮᱭᱟ, ᱨᱤᱢᱤᱞ ᱵᱤᱡᱽᱞᱤ ᱵᱟᱹᱛᱤ ᱨᱮᱦᱚᱸᱭ ᱢᱚᱱᱮᱭ ᱠᱮᱴᱮᱡ ᱜᱮᱭᱟ᱾ ᱠᱩᱲᱤ ᱦᱚᱯᱚᱱ ᱡᱚᱱᱚᱢ ᱫᱚ ᱞᱤᱠᱷᱚᱱ ᱜᱚᱲᱦᱚᱱ ᱵᱮᱱᱟᱣᱟᱭ ᱢᱤᱫ ᱨᱩᱛᱤ ᱢᱟᱹᱱᱢᱤ ᱡᱤᱭᱚᱱ᱾ ᱵᱟᱹᱱᱩᱜ ᱛᱟᱭᱟ ᱢᱚᱱᱮᱨᱮ ᱡᱟᱦᱟᱱ ᱵᱤᱪᱷᱚᱠ, ᱡᱩᱞᱩᱜ ᱟᱠᱟᱱ ᱥᱮᱸᱜᱮᱞ ᱨᱮᱦᱚᱸᱭ ᱜᱚᱭᱚᱱ᱾ ᱠᱩᱲᱤ ᱦᱚᱯᱚᱱ ᱡᱚᱱᱚᱢ ᱫᱚ ᱥᱚᱨᱮᱥ ᱜᱮᱭᱟ, ᱠᱩᱞᱦᱤ ᱫᱷᱩᱲᱤ ᱨᱮᱦᱚᱸᱭ ᱠᱷᱮᱞᱳᱰ ᱜᱮᱭᱟ, ᱫᱤᱥᱚᱢ ᱛᱟᱞᱟᱨᱮ ᱧᱩᱛᱩᱢᱮ ᱦᱟᱢᱮᱴ ᱜᱮᱭᱟ, ᱡᱟᱹᱛᱤ ᱛᱟᱞᱟ ᱟᱨᱥᱟᱞᱮ ᱛᱟᱨᱥᱮ ᱜᱮᱭᱟ, ᱡᱟᱹᱛᱤ ᱛᱟᱞᱟ ᱟᱨᱥᱟᱞᱮ ᱛᱟᱨᱥᱮ ᱜᱮᱭᱟ᱾ ᱡᱚᱦᱟᱨ ᱜᱮ᱾ ᱟᱹᱰᱤ ᱟᱹᱰᱤ ᱥᱟᱨᱦᱟᱣ᱾ ᱱᱤᱭᱟᱹ ᱛᱟᱭᱚᱢ ᱵᱟᱞᱤᱠᱟ ᱦᱮᱢᱵᱨᱚᱢ ᱚᱱᱚᱬᱦᱮ ᱛᱮᱭ ᱟᱸᱡᱚᱢ ᱟᱵᱚᱱᱟ᱾ ᱚᱱᱚᱬᱦᱮ ᱨᱮᱱᱟᱜ ᱧᱩᱛᱩᱢ ᱫᱚ ᱥᱚᱨᱮᱥ᱾ ᱱᱚᱣᱟ ᱥᱤᱸᱜᱟᱹᱲ ᱟᱠᱷᱲᱟ ᱨᱮ ᱥᱟᱱᱟᱢ ᱠᱚ ᱥᱟᱹᱜᱩᱱ ᱡᱚᱦᱟᱨ᱾ ᱤᱧᱟᱹᱜ ᱚᱱᱚᱬᱦᱮ ᱧᱩᱛᱩᱢ ᱦᱩᱭᱩᱜ ᱠᱟᱱᱟ ᱥᱚᱨᱮᱥ᱾ ᱠᱷᱟᱴᱚ ᱠᱷᱚᱱ ᱩᱥᱩᱞ ᱥᱚᱨᱮᱥᱟ, ᱦᱮᱸᱫᱮ ᱠᱷᱚᱱ ᱥᱟᱯᱷᱟ ᱥᱚᱨᱮᱥᱟ, ᱟᱢ ᱠᱷᱚᱱ ᱤᱧᱤᱧ ᱥᱚᱨᱮᱥᱟ᱾ ᱤᱧᱤᱧ ᱢᱮᱱᱟ, ᱨᱩᱯ ᱠᱷᱚᱱ ᱜᱩᱱ ᱜᱮ ᱥᱚᱨᱮᱥᱟ᱾ ᱵᱚᱭᱦᱟ ᱫᱩᱞᱟᱹᱲ ᱥᱚᱨᱮᱥᱟ, ᱠᱟᱹᱠᱤ ᱫᱩᱞᱟᱹᱲ ᱥᱚᱨᱮᱥᱟ, ᱟᱯᱟᱛ ᱫᱩᱞᱟᱹᱲ ᱥᱚᱨᱮᱥᱟ᱾ ᱤᱧᱤᱧ ᱢᱮᱱᱟ, ᱡᱟᱱᱟᱢ ᱟᱭᱳ ᱫᱩᱞᱟᱹᱲ ᱠᱷᱚᱱ ᱚᱠᱟ ᱦᱚᱸ ᱵᱟᱝ ᱥᱚᱨᱮᱥᱟ᱾ ᱞᱤᱞ ᱥᱮᱨᱢᱟ ᱥᱚᱨᱮᱥᱟ, ᱦᱟᱱᱟ ᱫᱤᱥᱚᱢ ᱥᱚᱨᱮᱥᱟ, ᱱᱚᱣᱟ ᱫᱤᱥᱚᱢ ᱥᱚᱨᱮᱥᱟ᱾ ᱤᱧᱤᱧ ᱢᱮᱱᱟ, ᱡᱟᱱᱟᱢ ᱫᱤᱥᱚᱢ ᱠᱷᱚᱱ ᱚᱠᱟ ᱦᱚᱸ ᱵᱟᱝ ᱥᱚᱨᱮᱥᱟ᱾ ᱪᱤᱱᱤ ᱞᱟᱹᱰᱩ ᱦᱮᱲᱮᱢ ᱥᱚᱨᱮᱥᱟ, ᱡᱚᱵᱮ ᱞᱟᱹᱰᱩ ᱦᱮᱲᱮᱢ ᱥᱚᱨᱮᱥᱟ᱾ ᱤᱧᱤᱧ ᱢᱮᱱᱟ, ᱨᱚᱲ ᱟᱛᱮ ᱞᱟᱸᱫᱟ ᱫᱟᱨᱟᱢ ᱜᱮ ᱥᱚᱨᱮᱥᱟ᱾ ᱡᱚᱦᱟᱨ᱾ ᱟᱹᱰᱤ ᱟᱹᱰᱤ ᱥᱟᱨᱦᱟᱣ᱾ ᱱᱤᱭᱟᱹ ᱛᱟᱭᱚᱢ ᱱᱚᱣᱟ ᱚᱱᱚᱬᱦᱮ ᱦᱮᱞᱢᱮᱞ ᱨᱮ ᱵᱟᱨ ᱯᱮ ᱠᱟᱛᱷᱟ ᱞᱟᱹᱭ ᱞᱟᱹᱜᱤᱫ ᱤᱧ ᱱᱮᱦᱚᱨᱟᱭ ᱠᱟᱱᱟ ᱱᱚᱣᱟ ᱟᱠᱷᱲᱟ ᱨᱤᱱᱤᱡ ᱢᱟᱹᱱᱟᱱ ᱯᱮᱲᱟ ᱢᱟᱱᱚᱛᱟᱱ ᱵᱳᱭᱫᱚᱱᱟᱛᱷ ᱦᱟᱸᱥᱫᱟ ᱜᱚᱢᱠᱮ᱾ ᱵᱳᱭᱫᱚᱱᱟᱛᱷ ᱦᱟᱸᱥᱫᱟ ᱜᱚᱢᱠᱮ, ᱫᱮᱞᱟ ᱢᱤᱫ ᱵᱟᱨ ᱠᱟᱛᱷᱟ ᱞᱟᱹᱭ ᱞᱟᱹᱜᱤᱫ ᱤᱧ ᱱᱮᱦᱚᱨᱟᱭ ᱠᱟᱱᱟ ᱠᱷᱟᱴᱚ ᱢᱟᱪᱷᱟᱛᱮ᱾ ᱡᱚᱦᱟᱨ᱾ ᱚᱱᱚᱬᱦᱮ ᱜᱟᱞᱢᱟᱨᱟᱣ ᱞᱟᱦᱟᱨᱮ ᱠᱚᱵᱤ ᱥᱟᱨᱚᱫᱟ ᱯᱨᱚᱥᱟᱫᱽ ᱠᱤᱥᱠᱩᱣᱟᱜ ᱢᱤᱫᱴᱟᱝ ᱵᱟᱨ ᱞᱟᱭᱤᱱᱤᱧ ᱞᱟᱹᱭᱮᱫ ᱠᱟᱱᱟ᱾ ᱦᱚᱲ ᱠᱚ ᱢᱮᱱᱟ ᱨᱩᱯᱟᱹ ᱛᱟᱢᱟ, ᱤᱧ ᱴᱷᱮᱱ ᱫᱚ ᱥᱚᱱᱟ ᱜᱮ, ᱥᱚᱱᱟ ᱠᱷᱚᱱ ᱦᱚᱸ ᱥᱚᱨᱮᱥ ᱡᱟᱦᱟᱸ, ᱟᱢ ᱫᱚ ᱚᱱᱟ ᱜᱮ᱾ ᱩᱱᱤᱭᱟᱜ ᱚᱱᱚᱬᱦᱮ ᱛᱟᱞᱟ ᱠᱷᱚᱱᱟᱜ ᱜᱮ ᱚᱱᱚᱬᱦᱮ, ᱢᱟᱱᱮ ᱚᱱᱚᱬᱦᱮ ᱫᱚ ᱚᱠᱟ ᱠᱷᱚᱱᱟᱜ ᱥᱤᱨᱡᱟᱹᱣ ᱟᱠᱟᱱᱟ ᱟᱨ ᱚᱱᱚᱬᱦᱮ ᱨᱮᱭᱟᱜ ᱞᱟᱹᱠᱛᱤ ᱵᱟᱝ ᱪᱮᱫ ᱥᱤᱨᱡᱟᱹᱣ᱾ ᱵᱟᱞᱮ ᱜᱤᱫᱽᱨᱟᱹ ᱴᱟᱴᱠᱟ ᱫᱚ ᱴᱷᱟᱢ ᱴᱷᱟᱢ ᱫᱚ ᱵᱟᱭ ᱨᱚᱲ ᱫᱟᱲᱮᱭᱟᱜᱼᱟ᱾ ᱚᱱᱠᱟᱜᱮ ᱢᱟᱹᱱᱢᱤ ᱥᱚᱢᱟᱡᱽ ᱥᱟᱶᱛᱟ ᱛᱟᱞᱟᱨᱮ ᱴᱟᱴᱠᱟ ᱚᱱᱚᱬᱦᱮ ᱫᱚ ᱵᱟᱝ ᱥᱤᱨᱡᱟᱹᱣ ᱟᱠᱟᱱᱟ᱾ ᱥᱤᱨᱡᱟᱹᱣ ᱟᱠᱟᱱᱟ ᱮᱱᱦᱤᱞᱳᱜ ᱠᱷᱚᱱ, ᱡᱮ ᱦᱤᱞᱳᱜ ᱢᱟᱹᱱᱢᱤ ᱢᱚᱪᱟ ᱠᱷᱚᱱ ᱢᱤᱫ ᱵᱟᱨ ᱥᱟᱵᱟᱫ ᱠᱷᱮᱧᱪᱮᱨ ᱚᱰᱚᱠ ᱮᱱᱟ᱾ ᱥᱟᱵᱟᱫ ᱜᱮ ᱟᱹᱲᱟᱹ ᱥᱮ ᱥᱟᱵᱟᱫ ᱵᱟᱨᱭᱟ ᱯᱮᱭᱟ ᱜᱮᱱᱛᱮ ᱜᱮᱱᱮᱡ ᱯᱟᱱᱛᱮ ᱮᱱᱠᱷᱟᱱ ᱜᱮ ᱚᱬᱦᱮ ᱠᱚ ᱞᱟᱹᱭ ᱮᱫᱟ᱾ ᱟᱵᱚᱣᱟᱜ ᱥᱟᱶᱦᱮᱫ ᱵᱟᱜᱟᱱ ᱨᱮ ᱛᱩᱱᱠᱷᱤ ᱛᱚᱞᱟᱥ ᱠᱟᱛᱮ ᱧᱮᱞ ᱞᱮᱠᱷᱟᱱ ᱯᱟᱹᱦᱤᱞ ᱫᱚ ᱚᱬᱦᱮ ᱜᱮ ᱛᱟᱦᱮᱸ ᱠᱟᱱᱟ᱾ ᱚᱡᱮ ᱫᱚ ᱚᱬᱦᱮ ᱛᱟᱞᱟᱛᱮ ᱜᱩᱭᱩᱨ ᱜᱩᱭᱩᱨ ᱯᱤᱲᱦᱤ ᱠᱮ ᱯᱤᱲᱦᱤ ᱪᱟᱞᱟᱣ ᱦᱤᱡᱩᱜ ᱠᱟᱱ ᱛᱟᱦᱮᱱᱟ᱾ ᱪᱮᱫᱟᱜ ᱥᱮ ᱚᱱᱟ ᱞᱟᱦᱟᱨᱮ ᱚᱠᱟ ᱵᱷᱟᱥᱟ ᱨᱮᱭᱟᱜ ᱜᱮ ᱠᱳᱱᱳ ᱞᱤᱯᱤ ᱥᱮ ᱪᱤᱠᱤ ᱥᱮ ᱵᱚᱨᱱᱚᱢᱟᱞᱟ ᱥᱮ ᱟᱞᱯᱷᱟᱵᱮᱴ ᱵᱟᱝ ᱛᱟᱦᱮᱸ ᱠᱟᱱᱟ᱾ ᱢᱟᱹᱱᱢᱤ ᱥᱩᱵᱤᱥᱛᱟ ᱦᱚᱛᱮᱡ ᱛᱮ ᱚᱱᱚᱬᱦᱮ ᱞᱮᱠᱟᱛᱮ ᱵᱮᱥᱤᱨ ᱵᱷᱟᱜᱽ ᱦᱚᱲ ᱜᱮ ᱢᱚᱱᱮ ᱨᱮᱭᱟᱜ ᱨᱮᱵᱮᱫ ᱫᱚᱦᱚ ᱫᱟᱲᱮᱭᱟᱜ ᱠᱟᱱ ᱛᱟᱦᱮᱱᱟᱠᱚ᱾ ᱥᱟᱶᱛᱮ ᱥᱟᱶᱦᱮᱫ ᱨᱮ ᱪᱮᱫ ᱞᱮᱠᱟ ᱥᱚᱨᱦᱟᱭ ᱥᱟᱠᱨᱟᱛ ᱠᱚᱨᱮ ᱫᱚ ᱜᱚᱲᱟ ᱨᱮ ᱜᱟᱹᱭ ᱢᱤᱦᱩ ᱢᱮᱨᱚᱢ ᱠᱚᱫᱚ ᱵᱚ ᱫᱤᱭᱟᱹᱲᱟ ᱵᱟᱹᱛᱤ ᱡᱮᱨᱮᱫ ᱠᱟᱛᱮ ᱚᱬᱦᱮ ᱛᱟᱞᱟ ᱠᱚ ᱪᱩᱢᱲᱟᱹ ᱠᱚᱣᱟ᱾ ᱢᱟᱨᱮ ᱥᱟᱥᱛᱚᱨ ᱨᱮ ᱦᱮᱱᱟᱜ ᱟᱠᱟᱫᱟ ᱵᱤᱱᱛᱤ ᱵᱟᱠᱷᱮᱬ, ᱪᱮᱫ ᱞᱮᱠᱟ ᱠᱟᱨᱟᱢ ᱵᱤᱱᱛᱤ, ᱡᱚᱢᱥᱤᱢ ᱵᱤᱱᱛᱤ, ᱪᱷᱟᱹᱴᱭᱟᱹᱨ ᱵᱤᱱᱛᱤ, ᱵᱷᱟᱸᱰᱟᱱ ᱵᱤᱱᱛᱤ, ᱵᱟᱠᱷᱮᱬ ᱥᱮ ᱚᱬᱦᱮ ᱫᱚ᱾ ᱱᱚᱣᱟ ᱛᱮᱫᱚ ᱢᱟᱹᱱᱢᱤ ᱢᱚᱦᱚᱜ ᱨᱮ, ᱢᱟᱹᱱᱢᱤ ᱵᱚᱦᱚᱜ ᱨᱮ, ᱢᱚᱱᱮ ᱨᱮ ᱫᱤᱥᱟᱹ ᱛᱟᱦᱮᱱ ᱠᱟᱱ ᱛᱟᱠᱚ ᱛᱟᱦᱮᱱᱟ᱾ ᱪᱮᱫᱟᱜ ᱥᱮ ᱩᱱ ᱵᱤᱫᱟᱹᱞ ᱫᱚ ᱚᱞ ᱛᱚᱞ ᱫᱚ ᱵᱟᱝ ᱛᱟᱦᱮᱸ ᱠᱟᱱᱟ᱾ ᱡᱚᱛᱚ ᱨᱚᱠᱚᱢ ᱵᱷᱟᱥᱟ ᱨᱮᱭᱟᱜ ᱜᱮ ᱞᱤᱯᱤ, ᱪᱤᱠᱤ ᱵᱚᱨᱱᱚᱢᱟᱞᱟ ᱟᱞᱯᱷᱟᱵᱮᱴ ᱛᱮᱫᱚ ᱚᱞ ᱵᱟᱝ ᱛᱟᱦᱮᱸ ᱠᱟᱱᱟ᱾ ᱛᱟᱭᱱᱚᱢ ᱫᱟᱨᱟᱢ ᱯᱚᱱᱰᱤᱛ ᱠᱚᱠᱚ ᱟᱵᱤᱥᱠᱟᱨ ᱟᱠᱟᱫᱟ᱾ ᱱᱚᱣᱟ ᱟᱵᱤᱥᱠᱟᱨ ᱛᱟᱭᱚᱢ ᱜᱮ ᱜᱚᱞᱯᱚ, ᱜᱟᱢ ᱠᱟᱹᱦᱱᱤ, ᱡᱤᱞᱤᱧ ᱠᱟᱹᱦᱱᱤ, ᱱᱟᱴᱚᱠ ᱮᱢᱟᱱ ᱛᱮᱭᱟᱜ ᱚᱞ ᱛᱚᱞ ᱫᱚᱦᱚ ᱵᱚᱱᱫᱮᱡ ᱫᱚ ᱪᱚᱞ ᱦᱮᱡ ᱟᱠᱟᱱᱟ᱾ ᱢᱟᱲᱟᱝ ᱛᱮᱫᱚ ᱚᱱᱚᱬᱦᱮ ᱜᱮ ᱛᱟᱦᱮᱸ ᱞᱮᱱᱟ ᱞᱟᱹᱠᱛᱤ᱾ ᱚᱠᱟ ᱚᱠᱛᱚ ᱨᱮ ᱢᱟᱹᱱᱢᱤ ᱢᱚᱱᱮ ᱨᱮ ᱨᱟᱹᱥᱠᱟᱹ ᱪᱟᱯᱮᱜᱼᱟ, ᱚᱠᱟ ᱡᱚᱠᱷᱮᱡ ᱫᱚ ᱫᱩᱠ ᱫᱟᱸᱫᱮᱨ ᱨᱮᱭ ᱨᱟᱢᱯᱷᱟᱜᱼᱟᱭ, ᱚᱱᱛᱚᱨ ᱛᱟᱞᱟᱨᱮ ᱠᱷᱮᱫᱮᱡ ᱠᱷᱮᱫᱮᱡ ᱦᱮᱰᱮᱡ ᱪᱟᱞᱟᱜ ᱛᱟᱭᱟ, ᱩᱱ ᱚᱠᱛᱮ ᱨᱮ ᱯᱷᱚᱴᱮᱞ ᱨᱟᱠᱟᱵ ᱛᱟᱭᱟ ᱚᱱᱚᱬᱦᱮ ᱚᱞ ᱛᱚᱞ ᱛᱟᱞᱟᱛᱮ᱾ ᱠᱤᱪᱷᱩ ᱚᱱᱚᱬᱦᱮ ᱠᱚᱫᱚ ᱢᱟᱹᱱᱢᱤ ᱢᱚᱱᱮ ᱵᱷᱟᱜᱮ ᱜᱚᱫ ᱠᱚᱜᱼᱟᱭ᱾ ᱢᱤᱫ ᱵᱟᱨ ᱚᱱᱚᱬᱦᱮ ᱫᱚ ᱫᱟᱨᱥᱚᱱᱤᱠ ᱛᱚᱛᱛᱚ ᱦᱚᱸᱭ ᱯᱨᱚᱠᱟᱥᱟᱭ᱾ ᱟᱫᱚᱢ ᱚᱱᱚᱬᱦᱮ ᱠᱚᱫᱚ ᱮᱠᱷᱮᱱ ᱨᱟᱹᱥᱠᱟᱹ ᱜᱮᱭ ᱥᱚᱫᱚᱨᱟ᱾ ᱢᱤᱫ ᱵᱟᱨ ᱚᱱᱚᱬᱦᱮ ᱛᱟᱞᱟᱛᱮ ᱫᱚ ᱵᱟᱹᱲᱤᱡ ᱚᱨᱥᱚᱝ ᱠᱷᱚᱱᱮ ᱫᱚᱜ ᱫᱟᱨᱟᱢ ᱠᱚᱣᱟᱭ ᱥᱚᱢᱟᱡᱽ᱾ ᱢᱤᱫ ᱥᱟᱶᱛᱮ ᱟᱭᱢᱟ ᱥᱟᱶᱦᱮᱫ, ᱟᱭᱢᱟ ᱥᱟᱵᱟᱫ ᱥᱮ ᱟᱹᱲᱟᱹ ᱛᱷᱚᱯᱮ ᱞᱮᱠᱷᱟᱱ ᱜᱮ ᱚᱱᱚᱬᱦᱮ ᱫᱚ ᱵᱟᱝ ᱦᱩᱭᱩᱜᱼᱟ᱾ ᱡᱚᱛᱚ ᱠᱷᱚᱱ ᱚᱱᱟ ᱨᱮᱭᱟᱜ, ᱚᱱᱚᱬᱦᱮ ᱨᱮᱭᱟᱜ ᱢᱟᱹᱱᱢᱤ ᱨᱮᱭᱟᱜ ᱵᱷᱟᱵᱽ ᱵᱟᱭ ᱯᱷᱚᱴᱮᱞ ᱨᱟᱠᱟᱵᱟ᱾ ᱠᱟᱸᱛ ᱠᱚᱨᱮ ᱨᱟᱡᱽᱟᱹᱨᱤ ᱵᱟᱭᱟᱨ ᱠᱚᱣᱟᱜ ᱪᱷᱟᱸᱫ ᱟᱛᱮᱫ ᱯᱳᱥᱴᱟᱨ ᱠᱚ ᱚᱞ ᱛᱚᱞᱟ, ᱚᱱᱟ ᱠᱚᱫᱚ ᱚᱱᱚᱬᱦᱮ ᱫᱚ ᱵᱟᱝ ᱦᱩᱭᱩᱜᱼᱟ᱾ ᱚᱱᱟ ᱫᱚ ᱨᱟᱡᱽᱟᱹᱨᱤ ᱵᱟᱭᱟᱨ ᱠᱚᱣᱟᱜ ᱨᱤᱛᱤ ᱱᱤᱛᱤ ᱟᱹᱨᱤᱪᱟᱹᱞᱤ ᱠᱟᱱ ᱛᱟᱠᱚᱣᱟ᱾ ᱵᱟᱨᱭᱟ ᱥᱟᱵᱟᱫ ᱛᱮᱦᱚᱸ ᱚᱱᱚᱬᱦᱮ ᱫᱚ ᱜᱟᱭᱜᱚᱢ ᱟᱹᱪᱩᱨᱚᱜᱼᱟ ᱟᱵᱚᱣᱟᱜ ᱟᱛᱢᱟ ᱛᱟᱞᱟ ᱨᱮ᱾ ᱪᱮᱫ ᱞᱮᱠᱟ? ᱦᱟᱱᱮ ᱛᱟᱞᱮ, ᱱᱚᱣᱟ ᱛᱟᱞᱮ, ᱟᱨ ᱵᱟᱝᱠᱷᱟᱱ ᱦᱟᱱᱮ ᱧᱮᱞᱚᱜ ᱠᱟᱱ, ᱵᱩᱨᱩ ᱧᱮᱞᱚᱜ ᱠᱟᱱ᱾ ᱚᱱᱚᱬᱦᱮ ᱫᱚ ᱟᱢᱫᱟ ᱨᱚᱠᱚᱢ ᱦᱩᱭᱩᱜᱼᱟ᱾ ᱡᱮᱞᱮᱧ ᱚᱱᱚᱬᱦᱮ, ᱠᱷᱟᱴᱚ ᱢᱟᱪᱷᱟ ᱚᱱᱚᱬᱦᱮ, ᱪᱮᱛᱟᱱ ᱨᱮᱭᱟᱜ ᱞᱟᱭᱤᱱ ᱥᱟᱶᱛᱮ ᱫᱚᱥᱟᱨ ᱞᱟᱭᱤᱱ ᱢᱩᱪᱟᱹᱫ ᱟᱲᱟ ᱥᱟᱶ ᱢᱤᱞ ᱛᱟᱦᱮᱱᱟ᱾ ᱚᱱᱚᱬᱦᱮ ᱫᱚ ᱮᱠᱮᱱ ᱦᱚᱲᱢᱚ ᱫᱚ ᱵᱟᱝ ᱛᱟᱦᱮᱱᱟ᱾ ᱛᱤᱨᱞᱟᱹ ᱠᱚ ᱡᱮᱢᱚᱱ ᱨᱚᱝ ᱪᱚᱝ, ᱟᱭᱱᱚᱢ, ᱠᱟᱡᱚᱞ, ᱵᱟᱦᱟ, ᱦᱟᱥᱟ ᱦᱚᱲᱢᱚ ᱠᱚ ᱥᱟᱡᱟᱣ ᱫᱚᱦᱚᱭᱟ, ᱡᱟᱦᱟᱸᱛᱮ ᱦᱚᱨᱛᱮᱱ ᱦᱚᱲ ᱛᱟᱲᱟᱢ ᱡᱚᱠᱷᱮᱡ ᱟᱡ ᱥᱮᱫ ᱠᱚ ᱵᱮᱸᱜᱮᱫ ᱞᱮᱠᱷᱟᱱ ᱢᱮᱫ ᱠᱤᱱ ᱵᱟᱝ ᱨᱤᱯᱤᱫᱚᱜ ᱛᱟᱭᱟ, ᱚᱱᱮ ᱚᱱᱠᱟ ᱜᱮ ᱚᱱᱚᱬᱦᱮ ᱥᱟᱡᱟᱣ ᱜᱩᱪᱷᱟᱹᱣ ᱥᱟᱵᱟᱫ ᱛᱮ ᱜᱟᱜ ᱜᱟᱵᱟᱱ ᱟᱹᱰᱤ ᱢᱚᱡᱽ, ᱟᱹᱰᱤ ᱥᱩᱜᱩᱲ, ᱯᱟᱲᱦᱟᱣ ᱨᱮ, ᱵᱟᱠᱷᱮᱲ ᱨᱮ, ᱟᱸᱡᱚᱢ ᱛᱮ ᱡᱷᱟᱨᱱᱟ ᱫᱟᱜ ᱞᱮᱠᱟ ᱢᱚᱱᱮ ᱡᱤᱣᱤ ᱨᱟᱹᱥᱠᱟᱹᱭ ᱥᱟᱨᱥᱟᱣ ᱦᱚᱪᱚᱭᱟ᱾ ᱠᱚᱵᱤ ᱳᱣᱟᱨᱰᱥᱣᱟᱨᱛᱷ ᱮ ᱞᱟᱹᱭ ᱟᱠᱟᱫᱟ, "Poetry is the spontaneous overflow of powerful feeling." ᱱᱮ ᱵᱮᱛᱟᱨ ᱫᱚ ᱯᱟᱣᱟᱨᱯᱷᱩᱞ ᱯᱷᱤᱞᱤᱝ ᱫᱚ ᱵᱟᱝ ᱧᱮᱞ ᱧᱟᱢᱚᱜ ᱠᱟᱱᱟ᱾ ᱡᱚᱦᱟᱨ᱾ ᱢᱟᱱᱚᱛᱟᱱ ᱜᱚᱢᱠᱮ ᱫᱚ ᱟᱹᱰᱤ ᱟᱹᱰᱤ ᱥᱟᱨᱦᱟᱣ᱾ ᱟᱹᱰᱤ ᱠᱷᱟᱴᱚ ᱢᱟᱪᱷᱟ ᱛᱮᱭ ᱛᱷᱩᱛᱤ ᱠᱮᱫᱟ᱾ ᱚᱱᱟ ᱠᱷᱟᱹᱛᱤᱨ ᱟᱹᱰᱤ ᱥᱟᱶᱦᱮᱫ ᱨᱮᱭᱟᱜ ᱟᱹᱰᱤ ᱜᱚᱨᱚᱵᱟᱱᱟᱜ ᱠᱟᱛᱷᱟ ᱟᱹᱰᱤ ᱠᱷᱟᱴᱚ ᱢᱟᱪᱷᱟ ᱛᱮ ᱥᱟᱵ ᱨᱟᱠᱟᱵ ᱠᱮᱫᱟ ᱟᱵᱚ ᱥᱟᱢᱟᱝ ᱨᱮ᱾ ᱟᱨ ᱢᱤᱫ ᱫᱷᱟᱣ ᱜᱚᱢᱠᱮ ᱫᱚ ᱥᱟᱨᱦᱟᱣᱤᱧ ᱪᱟᱞᱟᱭ ᱠᱟᱱᱟ᱾ ᱱᱤᱭᱟᱹ ᱛᱟᱭᱚᱢ ᱚᱱᱚᱬᱦᱮ ᱛᱮ ᱟᱸᱡᱚᱢ ᱟᱵᱚᱱᱟ ᱢᱟᱱᱚᱛᱟᱱ ᱫᱤᱞᱤᱯ ᱢᱩᱨᱢᱩ ᱜᱚᱢᱠᱮ᱾ ᱚᱱᱚᱬᱦᱮ ᱨᱮᱭᱟᱜ ᱧᱩᱛᱩᱢ ᱫᱚ ᱞᱤᱪᱟᱹᱲ ᱵᱟᱦᱟ᱾ ᱡᱚᱦᱟᱨ ᱢᱟᱨᱟᱝ ᱵᱩᱨᱩ᱾ ᱢᱤᱫᱴᱮᱱ ᱯᱨᱚᱠᱨᱤᱛᱤ ᱫᱷᱚᱨᱢᱤ ᱠᱚᱵᱤᱛᱟ ᱥᱮ ᱨᱩᱯᱚᱠ ᱫᱷᱚᱨᱢᱤ ᱠᱚᱵᱤᱛᱟ, ᱞᱤᱪᱟᱹᱲ ᱵᱟᱦᱟ᱾ ᱢᱤᱫ ᱵᱟᱦᱟ ᱵᱟᱦᱟ ᱞᱮᱱᱟ ᱰᱟᱦᱟᱨ ᱟᱲᱮ ᱡᱷᱩᱯᱩᱛᱩᱲᱩ ᱨᱮ᱾ ᱚᱠᱚᱭ ᱦᱚᱸ ᱵᱟᱝᱠᱚ ᱵᱮᱸᱜᱮᱫ ᱟᱫᱟ, ᱵᱟᱝ ᱵᱷᱤᱡᱟᱹᱣᱟᱜ ᱠᱚ ᱢᱚᱱ ᱨᱮ᱾ ᱥᱟᱹᱨᱤᱜᱮ ᱦᱩᱰᱤᱧ ᱦᱩᱰᱤᱧ ᱵᱟᱦᱟ ᱱᱟᱱᱦᱟ ᱥᱟᱺᱦᱤᱡ ᱰᱟᱹᱨ ᱨᱮ, ᱧᱮᱞᱛᱮ ᱟᱹᱰᱤ ᱱᱟᱯᱟᱭ ᱟᱨ ᱥᱟᱡᱟᱣ᱾